ᱱᱚᱣᱟ ᱫᱚ ᱦᱩᱭᱩᱜ ᱠᱟᱱᱟ ᱵᱷᱟᱭᱡᱟᱜᱽ ᱨᱮᱱᱟᱜ ᱟᱨᱟᱠᱩ ᱵᱷᱮᱞᱤ᱾ ᱛᱚ ᱱᱚᱰᱮ ᱧᱤᱫᱟᱹ ᱦᱳᱴᱮᱞ ᱵᱷᱟᱲᱟ ᱠᱟᱛᱮ ᱞᱮ ᱛᱟᱦᱮᱸ ᱠᱟᱱᱟ᱾ ᱱᱚᱣᱟ ᱟᱨᱟᱠᱩ ᱵᱷᱮᱞᱤ ᱨᱮᱫᱚ ᱥᱤᱧ ᱧᱤᱫᱟᱹ 24 ᱟᱣᱟᱨᱥ ᱦᱳᱴᱮᱞ ᱧᱟᱢᱚᱜ ᱜᱮᱭᱟ ᱛᱟᱦᱮᱱ ᱞᱟᱹᱜᱤᱫ᱾ ᱛᱚ ᱥᱮᱛᱟᱜ ᱥᱮᱛᱟᱜ ᱫᱟᱬᱟᱱ ᱞᱮ ᱪᱟᱞᱟᱜᱼᱟ ᱜᱚᱞᱤᱠᱚᱸᱰᱟ ᱵᱷᱤᱭᱩᱥ ᱧᱮᱞ᱾ ᱛᱚ ᱢᱤᱫᱴᱟᱝ ᱜᱟᱹᱰᱤ ᱞᱮ ᱵᱩᱠᱤᱝ ᱞᱮᱫᱟ, ᱚᱱᱟ ᱜᱟᱹᱰᱤ ᱦᱮᱡ ᱠᱟᱛᱮ ᱦᱚᱨ ᱫᱷᱟᱨᱮ ᱨᱮ ᱛᱤᱸᱜᱩ ᱟᱠᱟᱱᱟ᱾ ᱚᱱᱟ ᱜᱟᱹᱰᱤ ᱥᱩᱨ ᱤᱧ ᱪᱟᱞᱟᱣ ᱞᱮᱱᱜᱮ, ᱛᱟᱨᱯᱚᱨᱮ ᱛᱮᱦᱮᱧ ᱫᱚ ᱯᱩᱞᱤᱜᱚᱱᱰᱟ ᱵᱷᱤᱭᱩᱥ ᱧᱮᱞ ᱵᱚᱱ ᱪᱟᱞᱟᱜᱼᱟ᱾ ᱛᱚ ᱦᱚᱸᱜᱼᱚᱸᱰᱮ ᱯᱮ ᱧᱮᱞ ᱧᱟᱢ ᱮᱫᱟ ᱟᱞᱮᱭᱟᱜ ᱜᱟᱹᱰᱤ ᱛᱤᱸᱜᱩ ᱞᱮᱱᱟ᱾ ᱛᱚ ᱜᱟᱹᱰᱤ ᱫᱮᱡ ᱠᱟᱛᱮ ᱥᱮᱛᱟᱜ ᱥᱮᱛᱟᱜ ᱱᱚᱜᱼᱚᱭ ᱧᱮᱞ ᱮᱫᱟ ᱯᱮ, ᱦᱚᱨ ᱯᱩᱨᱟᱹ ᱧᱩᱛ ᱟᱠᱟᱱᱟ ᱠᱩᱦᱲᱟᱹ ᱛᱮ᱾ ᱚᱱᱟ ᱧᱩᱛ ᱦᱚᱨ ᱛᱮᱜᱮ ᱥᱮᱱᱚᱜ ᱟᱞᱮ᱾ ᱟᱨ ᱦᱚᱨ ᱠᱚ ᱧᱮᱞ ᱛᱟᱵᱚᱱ ᱯᱮ, ᱛᱤᱱᱟᱹᱜ ᱤᱱᱴᱟᱨᱮᱥᱴᱤᱝ ᱦᱚᱨ ᱢᱮᱱᱟᱜᱼᱟ᱾ ᱯᱟᱦᱟᱲᱤ ᱦᱚᱨ, ᱵᱩᱨᱩ ᱨᱮᱱᱟᱜ ᱦᱚᱨ, ᱪᱮᱛᱟᱱ ᱞᱟᱛᱟᱨ ᱯᱩᱨᱟᱹ ᱧᱩᱛ ᱜᱮ ᱧᱮᱞᱚᱜ ᱠᱟᱱᱟ᱾ ᱧᱮᱞ ᱯᱮ, ᱥᱟᱢᱟᱝ ᱨᱮᱱ ᱫᱟᱨᱮ ᱠᱚᱦᱚᱸ ᱵᱟᱝ ᱧᱮᱞ ᱴᱷᱤᱠᱟᱹᱜ ᱠᱟᱱᱟ᱾ ᱢᱚᱥᱛ ᱵᱷᱤᱭᱩᱥ ᱧᱮᱞᱚᱜ ᱠᱟᱱᱟ᱾ ᱡᱟᱦᱟᱸ ᱛᱤᱥ ᱟᱯᱮ ᱦᱚᱸ ᱫᱟᱬᱟᱱ ᱦᱤᱡᱩᱜ ᱛᱟᱵᱚᱱ ᱯᱮ ᱟᱨᱟᱠᱩ ᱵᱷᱮᱞᱤ ᱨᱮᱱᱟᱜ ᱜᱚᱞᱤᱠᱚᱸᱰᱟ ᱵᱷᱤᱭᱩᱥ ᱧᱮᱞ᱾ ᱫᱮᱠᱷᱟᱣ ᱟᱵᱚᱱᱟᱹᱧ, ᱪᱚᱞᱚ ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱱᱚᱛᱮ ᱨᱮ ᱜᱟᱹᱰᱤ ᱪᱟᱞᱟᱣ ᱦᱚᱸ ᱠᱷᱩᱵ ᱢᱩᱥᱠᱤᱞ ᱜᱮᱭᱟ ᱱᱚᱣᱟ ᱠᱩᱦᱲᱟᱹ ᱨᱮ᱾ ᱠᱟᱹᱡ ᱪᱩᱞᱩᱝ ᱮᱢ 19-20 ᱞᱮᱱᱠᱷᱟᱱ ᱵᱩᱨᱩ ᱪᱮᱛᱟᱱ ᱠᱷᱚᱱᱟᱜ ᱞᱟᱛᱟᱨᱮᱢ ᱩᱞᱴᱟᱹᱣ ᱧᱩᱨᱩᱜᱼᱟ᱾ ᱧᱮᱞ ᱯᱮ ᱚᱠᱟ ᱞᱮᱠᱟ ᱠᱩᱦᱲᱟᱹ᱾ ᱟᱨ ᱪᱟᱞᱟᱜ ᱪᱟᱞᱟᱜ ᱛᱮ ᱦᱚᱨ ᱫᱷᱟᱨᱮ ᱨᱮ ᱢᱤᱫᱴᱟᱝ ᱥᱮᱛᱟᱜ ᱥᱮᱛᱟᱜ ᱵᱟᱡᱟᱨ ᱵᱟᱹᱭᱥᱟᱹᱣ ᱠᱟᱱᱟ᱾ ᱱᱚᱛᱮᱱᱟᱜ ᱵᱟᱡᱟᱨ ᱟᱵᱚ ᱫᱤᱥᱚᱢ ᱠᱚᱨᱮᱱᱟᱜ ᱵᱟᱡᱟᱨ ᱞᱮᱠᱟᱜᱮ ᱦᱚᱨ ᱫᱷᱟᱨᱮ ᱠᱚ ᱵᱟᱡᱟᱨ ᱟᱠᱟᱫᱟ ᱠᱚ ᱱᱟᱱᱟ ᱨᱚᱠᱚᱢ ᱥᱚᱵᱽᱡᱤ ᱠᱚ᱾ ᱱᱚᱜᱼᱚᱭ ᱧᱮᱞ ᱛᱟᱵᱚᱱ ᱯᱮ, ᱟᱹᱰᱤ ᱢᱚᱥᱛ ᱵᱟᱡᱟᱨ ᱠᱚᱦᱚᱸ ᱧᱮᱞᱚᱜ ᱠᱟᱱ ᱛᱟᱦᱮᱸᱫ᱾ ᱟᱵᱚ ᱵᱷᱟᱨᱚᱛ ᱵᱚᱨᱥᱚ ᱨᱮ ᱥᱟᱣᱩᱛᱷ ᱤᱱᱰᱤᱭᱟᱱ ᱥᱟᱭᱤᱰ ᱫᱚ ᱢᱮᱠᱥᱤᱢᱟᱢ, ᱢᱟᱱᱮ 90% ᱜᱮ ᱵᱟᱡᱟᱨ ᱢᱟᱨᱠᱮᱴ ᱠᱚᱨᱮᱧ ᱧᱮᱞ ᱠᱮᱫ ᱠᱚᱣᱟ ᱠᱩᱲᱤ ᱦᱚᱯᱚᱱ ᱜᱮᱠᱚ ᱫᱩᱲᱩᱵᱼᱟ᱾ ᱟᱵᱚ ᱥᱮᱫ ᱨᱮᱱ ᱠᱩᱲᱤ ᱦᱚᱯᱚᱱ ᱫᱚ ᱵᱟᱡᱟᱨ ᱠᱚᱨᱮ ᱩᱱᱟᱹᱜ ᱵᱟᱢ ᱧᱮᱞ ᱧᱟᱢ ᱠᱚᱣᱟ, ᱠᱤᱱᱛᱩ ᱱᱚᱛᱮ ᱨᱮᱱ ᱠᱩᱲᱤ ᱦᱚᱯᱚᱱ ᱫᱚ ᱥᱟᱱᱟᱢ ᱡᱤᱱᱤᱥ ᱨᱮᱜᱮ ᱟᱠᱚ ᱜᱮ ᱤᱱᱵᱷᱚᱞᱵᱷ ᱢᱮᱱᱟᱜ ᱠᱚᱣᱟ᱾ ᱧᱮᱞ ᱯᱮ, ᱵᱩᱨᱩ ᱛᱟᱞᱟ ᱨᱮᱦᱚᱸ ᱫᱷᱟᱨᱮ ᱫᱷᱟᱨᱮ ᱛᱮ ᱚᱲᱟᱜ ᱠᱚ ᱵᱮᱱᱟᱣ ᱠᱟᱛᱮᱫ ᱢᱮᱱᱟᱜ ᱠᱚᱣᱟ᱾ ᱟᱨ ᱫᱟᱨᱮ ᱯᱟᱞᱟ ᱵᱩᱨᱩ ᱦᱟᱹᱞᱤ ᱜᱮ ᱧᱮᱞᱚᱜ ᱠᱟᱱᱟ, ᱦᱟᱹᱨᱭᱟᱹᱲ ᱜᱮ ᱧᱮᱞᱚᱜ ᱠᱟᱱᱟ᱾ ᱛᱤᱱᱟᱹᱜ ᱪᱚᱨᱚᱠ ᱵᱷᱤᱭᱩᱥ ᱧᱮᱞ ᱯᱮ᱾ ᱱᱚᱝᱠᱟᱱᱟᱜ ᱡᱟᱭᱜᱟ ᱫᱚ ᱛᱟᱦᱮᱱ ᱦᱚᱸ ᱟᱹᱰᱤ ᱨᱟᱹᱥᱠᱟᱹ ᱜᱮ ᱵᱩᱡᱷᱟᱹᱜᱼᱟ, ᱠᱤᱱᱛᱩ ᱠᱚᱥᱴᱚ ᱦᱚᱸ ᱢᱮᱱᱟᱜᱼᱟ᱾ ᱱᱚᱜᱼᱚᱭ ᱧᱮᱞ ᱯᱮ, ᱵᱩᱨᱩ ᱞᱟᱛᱟᱨ ᱨᱮ ᱚᱠᱟ ᱞᱮᱠᱟ ᱚᱲᱟᱜ ᱠᱟᱛᱮᱫ ᱢᱮᱱᱟᱜ ᱠᱚᱣᱟ ᱦᱚᱲ ᱠᱚ᱾ ᱪᱮᱫᱟᱜ ᱵᱟᱝᱢᱟ ᱵᱮᱥᱤᱨ ᱵᱷᱟᱜᱽ ᱪᱟᱥᱵᱟᱥ ᱨᱮᱱᱟᱜ ᱟᱨ ᱫᱟᱜ ᱨᱮᱱᱟᱜ ᱯᱨᱚᱵᱞᱮᱢ ᱛᱟᱦᱮᱱᱟ᱾ ᱡᱟᱦᱟᱸᱭ ᱵᱩᱨᱩ ᱫᱤᱥᱚᱢ ᱨᱮ ᱢᱮᱱᱟᱜ ᱠᱚᱣᱟ, ᱩᱱᱠᱩ ᱠᱚ ᱵᱟᱲᱟᱭᱟᱠᱚ᱾ ᱦᱚᱨ ᱨᱮ ᱪᱟᱞᱟᱜ ᱪᱟᱞᱟᱜ ᱛᱮ ᱠᱤᱪᱷᱩ ᱡᱤᱱᱤᱥ ᱤᱧ ᱧᱮᱞ ᱠᱮᱫᱟ, ᱫᱷᱟᱨᱮ ᱫᱷᱟᱨᱮ ᱛᱮ ᱱᱟᱱᱟ ᱦᱩᱱᱟᱹᱨ ᱫᱚᱠᱟᱱ ᱠᱟᱛᱮᱫ ᱠᱚ ᱵᱟᱹᱭᱥᱟᱹᱣ ᱠᱟᱫᱟ ᱠᱚ ᱠᱩᱲᱤ ᱦᱚᱯᱚᱱ ᱜᱮ᱾ ᱮᱠᱮᱱ ᱪᱟ ᱠᱚᱨᱮᱱᱟᱜ, ᱱᱟᱱᱟ ᱨᱚᱠᱚᱢ ᱢᱚᱥᱞᱟ ᱠᱚᱨᱮᱱᱟᱜ ᱯᱮᱠᱮᱴ᱾ ᱦᱚᱸᱜᱼᱚᱭ ᱧᱮᱞ ᱯᱮ ᱞᱮᱸᱜᱟ ᱛᱤ ᱯᱟᱦᱴᱟ ᱫᱚᱠᱟᱱ ᱠᱚ᱾ ᱟᱨ ᱢᱤᱫᱴᱮᱱ ᱡᱤᱱᱤᱥ ᱤᱧ ᱧᱮᱞ ᱠᱮᱫᱟ, ᱢᱟᱱᱮ ᱫᱟᱨᱮ ᱨᱮ ᱱᱚᱜᱼᱚᱭ ᱧᱮᱞ ᱧᱟᱢ ᱮᱫᱟ ᱯᱮ, ᱱᱚᱣᱟ ᱫᱚ ᱯᱟᱱ ᱥᱟᱠᱟᱢ ᱞᱮᱠᱟ ᱧᱮᱞᱚᱜ ᱠᱟᱱᱟ᱾ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱜᱳᱞ ᱢᱟᱹᱨᱤᱪ, ᱢᱟᱱᱮ ᱚᱠᱟ ᱜᱩᱴᱤ ᱢᱟᱹᱨᱤᱪ ᱵᱚᱱ ᱞᱟᱹᱭ ᱜᱮᱫᱚ, ᱚᱱᱟ ᱫᱟᱨᱮ ᱢᱟᱱᱮ ᱟᱹᱰᱤ ᱯᱨᱚᱪᱩᱨ, ᱢᱟᱱᱮ ᱵᱮᱥᱤᱨ ᱵᱷᱟᱜᱽ ᱤᱧ ᱧᱮᱞ ᱧᱟᱢ ᱠᱮᱫᱟ, ᱫᱚᱢᱮ ᱢᱮᱱᱟᱜᱼᱟ ᱜᱚᱴᱟ ᱯᱟᱦᱴᱟ ᱜᱮ ᱵᱩᱨᱩ ᱨᱮᱱᱟᱜ᱾ ᱢᱟᱱᱮ ᱱᱩᱱᱟᱹᱜ ᱜᱟᱱ ᱜᱳᱞ ᱢᱟᱹᱨᱤᱪ ᱫᱟᱨᱮ ᱢᱮᱱᱟᱜᱼᱟ ᱯᱟᱦᱟᱲᱤ ᱮᱞᱟᱠᱟ ᱨᱮ, ᱯᱷᱟᱥᱴ ᱴᱟᱭᱤᱢ ᱤᱧ ᱧᱮᱞ ᱡᱚᱝ ᱠᱟᱱᱟ᱾ ᱱᱚᱜᱼᱚᱭ ᱧᱮᱞ ᱯᱮ ᱫᱟᱨᱮ ᱠᱚ, ᱛᱤᱱᱟᱹᱜ ᱪᱚᱨᱚᱠ ᱪᱚᱨᱚᱠ ᱱᱚᱣᱟ ᱜᱳᱞ ᱢᱟᱹᱨᱤᱪ ᱫᱟᱨᱮ ᱠᱚᱦᱚᱸ ᱧᱮᱞᱚᱜ ᱠᱟᱱᱟ᱾ ᱱᱚᱜᱼᱚ ᱱᱚᱰᱮ ᱧᱮᱞ ᱯᱮ, ᱦᱚᱨ ᱫᱷᱟᱨᱮ ᱛᱮ ᱮᱠᱷᱮᱱ ᱜᱟᱹᱰᱤ ᱜᱮ ᱞᱟᱭᱤᱱ ᱟᱠᱟᱱᱟ᱾ ᱮᱠᱪᱩᱭᱮᱞᱤ ᱱᱚᱰᱮ ᱫᱚ ᱦᱩᱭᱩᱜ ᱠᱟᱱᱟ ᱠᱚᱯᱷᱤ ᱫᱟᱨᱮ ᱨᱮᱱᱟᱜ ᱵᱟᱜᱟᱱ ᱢᱮᱱᱟᱜᱼᱟ᱾ ᱠᱚᱯᱷᱤ ᱡᱚ ᱚᱠᱟ ᱞᱮᱠᱟ ᱡᱚ ᱟᱨ ᱱᱚᱣᱟ ᱢᱟᱹᱨᱤᱪ ᱫᱟᱨᱮ ᱚᱠᱟ ᱞᱮᱠᱟ, ᱚᱱᱟ ᱨᱮᱱᱟᱜ ᱵᱷᱤᱰᱤᱭᱳ ᱟᱞᱟᱫᱟ ᱵᱷᱟᱵᱽ ᱛᱤᱧ ᱵᱮᱱᱟᱣᱟ, ᱚᱱᱟ ᱵᱷᱤᱰᱤᱭᱳ ᱦᱚᱸᱧ ᱟᱹᱜᱩ ᱟᱯᱮᱭᱟ᱾ ᱧᱮᱞ ᱠᱚᱯᱮ, ᱱᱚᱣᱟ ᱠᱚᱯᱷᱤ ᱡᱚ ᱧᱮᱞ ᱞᱟᱹᱜᱤᱫ ᱦᱚᱲ ᱚᱠᱟ ᱞᱮᱠᱟ ᱠᱚ ᱡᱟᱣᱨᱟ ᱟᱠᱟᱱᱟ᱾ ᱚᱠᱟ ᱥᱮᱫ ᱮᱢ ᱠᱚᱭᱚᱜᱟ, ᱚᱱᱛᱮ ᱜᱮ ᱮᱠᱷᱮᱱ ᱠᱚᱯᱷᱤ ᱡᱚ ᱫᱟᱨᱮ ᱟᱨ ᱮᱠᱷᱮᱱ ᱜᱳᱞᱢᱟᱹᱨᱤᱪ ᱫᱟᱨᱮ ᱜᱮᱢ ᱧᱮᱞ ᱧᱟᱢᱟ᱾ ᱱᱚᱜᱼᱚᱭ ᱧᱮᱞ ᱯᱮ, ᱜᱚᱴᱟ ᱯᱟᱦᱴᱟ ᱜᱮ᱾ ᱦᱤᱡᱩᱜ ᱵᱤᱱ ᱱᱚᱛᱮ᱾ ᱴᱩᱯᱤ ᱠᱚᱠᱤᱱ ᱦᱚᱨᱚᱜᱮᱜᱼᱟ ᱠᱤᱱ᱾ ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱥᱮᱛᱟᱜ ᱥᱮᱛᱟᱜ ᱮᱠᱫᱚᱢ ᱵᱷᱟᱭᱡᱟᱜᱽ ᱨᱮᱱᱟᱜ ᱚᱞᱤᱠᱚᱱᱰᱟ ᱵᱷᱤᱭᱩᱥ ᱧᱮᱞ ᱞᱮ ᱦᱮᱡ ᱟᱠᱟᱱᱟ᱾ ᱫᱮᱠᱷᱟᱣ ᱟᱯᱮᱭᱟᱹᱧ ᱚᱞᱤᱠᱚᱱᱰᱟ ᱵᱷᱤᱭᱩᱥ ᱫᱚ ᱪᱮᱫ ᱠᱟᱱᱟ᱾ ᱟᱹᱰᱤ ᱢᱟᱨᱟᱝ ᱵᱩᱨᱩ, ᱟᱨ ᱱᱚᱜᱼᱚᱭ ᱤᱧᱟᱹᱜ ᱛᱟᱭᱱᱚᱢ ᱨᱮ ᱧᱮᱞ ᱮᱫᱟ ᱯᱮ, ᱥᱮᱬᱟ ᱥᱮᱬᱟ ᱫᱟᱨᱮ ᱠᱚ ᱢᱮᱱᱟᱜᱼᱟ᱾ ᱟᱨ ᱪᱟ ᱨᱮᱱᱟᱜ ᱥᱟᱠᱟᱢ ᱠᱚᱦᱚᱸ ᱢᱮᱱᱟᱜᱼᱟ᱾ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱱᱚᱜᱼᱚᱭ ᱧᱮᱞ ᱵᱤᱱ, ᱚᱱᱟ ᱫᱚ ᱠᱚᱯᱷᱤ ᱯᱮᱠᱮᱴᱥ ᱠᱟᱱᱟ, ᱠᱚᱯᱷᱤ ᱨᱮᱱᱟᱜ ᱥᱤᱰᱥ᱾ ᱚᱱᱟ ᱫᱚ ᱜᱳᱞ ᱜᱳᱞ ᱫᱚ ᱪᱮᱫ ᱠᱟᱱᱟ? ᱚᱠᱟᱴᱟᱜ? ᱥᱩᱯᱟᱨᱤ ᱠᱟᱱᱟ᱾ ᱥᱩᱯᱟᱨᱤ ᱫᱚ ᱵᱟᱝᱟ, ᱡᱟᱭᱯᱷᱚᱞ ᱥᱮ ᱪᱮᱫ ᱠᱚ ᱞᱟᱹᱭ ᱫᱟᱠᱚ᱾ ᱚᱱᱟ ᱫᱚ ᱡᱟᱭᱯᱷᱚᱞ ᱠᱟᱱᱟ᱾ ᱡᱚᱛᱚ 20 ᱴᱟᱠᱟ, 10 ᱴᱟᱠᱟ ᱯᱮᱠᱮᱴᱥ᱾ ᱱᱚᱜᱼᱚᱭ ᱜᱳᱞ ᱢᱤᱨᱤᱪ᱾ ᱚᱱᱟ ᱵᱚᱱ ᱤᱫᱤᱭᱟ ᱜᱳᱞ ᱢᱤᱨᱤᱪ᱾ ᱟᱨ ᱚᱱᱟ ᱫᱚ ᱪᱚᱱᱫᱚᱱ ᱠᱟᱴ ᱠᱟᱱᱟ ᱢᱚᱱᱮ ᱦᱩᱭᱩᱜ ᱠᱟᱱᱟ᱾ ᱪᱚᱱᱫᱚᱱ ᱠᱟᱴ ᱠᱟᱱᱟ᱾ बहन, ये क्या है? ᱦᱮᱸ, ᱪᱮᱞᱮ? ᱪᱚᱱᱫᱚᱱ ᱠᱟᱴ ᱠᱟᱱᱟ᱾ ᱟᱨ ᱱᱚᱜᱼᱚ ᱱᱚᱰᱮ ᱧᱮᱞ ᱢᱮ ᱦᱟᱸᱜ, ᱵᱮᱨᱮᱞ ᱥᱟᱥᱟᱝ, ᱵᱮᱨᱮᱞ ᱥᱟᱥᱟᱝ᱾ ᱟᱨ ᱚᱸᱰᱮ ᱫᱚ ᱢᱚᱫᱷᱩ, ᱚᱱᱟ ᱠᱚᱫᱚ ᱯᱨᱟᱭ ᱢᱚᱫᱷᱩ ᱠᱟᱱᱟ᱾ ᱱᱚᱣᱟ ᱨᱮᱱᱟᱜ ᱟᱹᱠ ᱨᱮᱱᱟᱜ ᱠᱟᱞᱟᱨ ᱴᱟᱜ ᱥᱚᱢᱯᱩᱨᱱᱚ ᱟᱞᱟᱫᱟ ᱜᱤᱧ ᱧᱮᱞ ᱮᱫᱟ᱾ ᱱᱚᱜᱼᱚᱭ ᱢᱚᱫᱷᱩ᱾ 20 rupees, madam. ᱦᱟᱸᱰᱮ ᱧᱟᱢᱚᱜ ᱜᱮᱭᱟ, ᱦᱤᱡᱩᱜ ᱢᱮ᱾ ᱚᱱᱠᱟ ᱪᱮᱫ ᱠᱚᱨᱮᱱᱟᱜ ᱡᱟᱝ ᱠᱚ ᱪᱚ ᱫᱚᱦᱚ ᱠᱟᱜ ᱢᱮ᱾ ᱦᱮᱸ, ᱯᱳᱥᱛᱚ᱾ ᱮᱱᱛᱟᱨ 20 rupees. ఇది? అది 150 పావు కేజీ. 250 grams. ᱞᱮ, ᱦᱟᱛᱟᱣ ᱢᱤᱫᱴᱟᱝ᱾ ᱱᱚᱜᱼᱚᱭ ᱯᱳᱥᱛᱚ ᱯᱮᱠᱮᱴ ᱢᱟᱛᱨᱚ 20 ᱴᱟᱠᱟ᱾ ఎన్ని గ్రామ్స్ ఉన్నాయి? లేదు సార్, అది 30 గ్రామ్స్, ఇదైతే పావు కేజీ. ᱧᱮᱞ ᱯᱮ, 30 ᱜᱨᱟᱢ ᱢᱮᱱᱟᱜᱼᱟ᱾ ᱟᱯᱮ ᱡᱟᱦᱟᱸ ᱨᱮ ᱮᱴᱟᱜ ᱠᱚᱨᱮ ᱯᱮ ᱦᱟᱛᱟᱣ ᱞᱮᱠᱷᱟᱱ ᱱᱚᱣᱟ ᱫᱟᱢ ᱜᱮ ᱟᱹᱰᱤ ᱟᱢᱫᱟ ᱠᱚ ᱞᱟᱹᱭᱟ ᱯᱮ᱾ ᱪᱚᱞᱚ ᱵᱚᱱ ᱦᱤᱡᱩᱜ ᱢᱮ᱾ ᱟᱫᱚ ᱪᱮᱫ ᱦᱚᱸ ᱵᱟᱵᱚᱱ ᱦᱟᱛᱟᱣᱟ, ᱱᱤᱛᱚᱜ ᱱᱚᱣᱟ ᱠᱚ ᱧᱮᱞ ᱧᱮᱞ ᱛᱮᱵᱚᱱ ᱪᱟᱞᱟᱜᱼᱟ᱾ ᱮᱠᱷᱮᱱ ᱢᱚᱥᱞᱟ ᱯᱮᱠᱮᱴ, ᱠᱷᱩᱵ ᱥᱚᱥᱛᱟ ᱛᱮ ᱧᱟᱢᱚᱜ ᱠᱟᱱᱟ ᱱᱚᱣᱟ ᱢᱚᱥᱞᱟ ᱠᱚ᱾ ᱟᱢ ᱫᱚᱠᱟᱱ ᱠᱚᱨᱮ ᱡᱩᱫᱤ ᱱᱚᱣᱟ ᱢᱚᱥᱞᱟ ᱠᱚᱢ ᱦᱟᱛᱟᱣᱟ, ᱮᱠᱫᱚᱢ ᱴᱩ ᱢᱟᱪ ᱫᱚᱠᱟᱱ ᱠᱚᱨᱮ, ᱴᱩ ᱢᱟᱪ ᱫᱟᱢ᱾ ᱟᱨ ᱦᱟᱱᱟ ᱛᱮ ᱨᱮ ᱦᱟᱛᱟᱣ ᱵᱚᱱ, ᱦᱟᱛᱟᱣ ᱵᱚᱱ ᱪᱮᱫ? ᱟᱨ ᱱᱚᱜᱼᱚ ᱱᱚᱛᱮ ᱨᱮ ᱧᱮᱞ ᱯᱮ᱾ ᱛᱤᱱᱟᱹᱜ ᱨᱚᱠᱚᱢ ᱡᱤᱱᱤᱥ, ᱦᱮᱸ? ᱮᱠᱷᱮᱱ ᱢᱚᱥᱞᱟ, ᱵᱟᱢᱵᱩ ᱪᱤᱠᱮᱱ, ᱮᱠᱷᱮᱱ ᱵᱟᱢᱵᱩ ᱪᱤᱠᱮᱱ, ᱛᱟᱱᱫᱩᱨᱤ ᱪᱤᱠᱮᱱ᱾ ᱦᱮᱸ? ᱚᱱᱟ ᱦᱚᱸ ᱢᱤᱫᱴᱟᱝ ᱢᱚᱥᱞᱟ ᱜᱮ ᱠᱟᱱᱟ᱾ ᱚᱱᱟ ᱫᱚ ᱦᱟᱱᱮᱧ ᱞᱟᱹᱭᱟᱫ ᱢᱮ ᱫᱚ, ᱦᱟᱱᱮ ᱤᱭᱟᱹ ᱡᱚ ᱜᱷᱟᱥᱟᱣ ᱞᱮᱠᱷᱟᱱ ᱯᱷᱚᱛᱚ ᱜᱮ ᱚᱰᱚᱠᱚᱜ ᱫᱚ᱾ ᱤᱧ ᱢᱤᱢᱤᱫ ᱫᱷᱟᱣ ᱵᱟᱹᱧ ᱟᱹᱜᱩ ᱵᱟᱲᱟᱭ ᱛᱟᱦᱮᱸᱫ, ᱚᱱᱟ ᱜᱮ ᱠᱟᱱᱟ᱾ ᱮᱠᱷᱮᱱ ᱢᱚᱥᱞᱟ ᱯᱮᱠᱮᱴ ᱱᱚᱣᱟ, ᱱᱚᱜᱼᱚᱭ ᱯᱟᱣᱰᱟᱨ, ᱱᱚᱣᱟ ᱫᱚ ᱥᱟᱥᱟᱝ ᱠᱟᱱᱟ, ᱚᱨᱤᱡᱤᱱᱟᱞ ᱯᱩᱨᱟᱹ᱾ ᱦᱮᱸ, ᱪᱮᱞᱮ ᱥᱟᱥᱟᱝ ᱜᱮ ᱠᱟᱱᱟ, ᱥᱟᱥᱩᱱ᱾ ᱥᱮᱛᱟᱜ ᱥᱮᱛᱟᱜ ᱡᱚᱛᱚ ᱪᱟ ᱠᱚ, ᱠᱚᱯᱷᱤ ᱠᱚᱠᱚ ᱴᱮᱥᱴ ᱮᱫ ᱛᱟᱠᱚᱣᱟ ᱠᱚ᱾ ᱟᱨ ᱱᱚᱰᱮ ᱡᱚᱱᱚᱜ ᱟᱲᱟᱜ᱾ ᱪᱮᱫ ᱮᱢ ᱡᱚᱢᱟ ᱢᱟᱢᱤ? ᱚᱱᱟ ᱵᱷᱟᱜᱮ ᱞᱮᱠᱟ ᱵᱟᱠᱚ ᱨᱟᱠᱟᱵ, ᱵᱟᱠᱚ ᱨᱟᱠᱟᱵ ᱠᱟᱜᱼᱟ᱾ ᱦᱮᱸ, ᱚᱱᱟ ᱠᱚ ᱵᱷᱟᱜᱮ᱾ ᱛᱤᱱᱟᱹᱜ ᱥᱮᱬᱟ ᱥᱮᱬᱟ ᱫᱟᱨᱮ ᱧᱮᱞ ᱯᱮ ᱥᱮ᱾ ᱥᱮᱛᱟᱜ ᱥᱮᱛᱟᱜ ᱮᱠᱫᱚᱢ ᱪᱤᱠᱮᱱ ᱛᱟᱱᱫᱩᱨᱤ, ᱵᱟᱢᱵᱩ ᱪᱤᱠᱮᱱ, ᱮᱠᱫᱚᱢ ᱥᱮᱛᱟᱜ ᱯᱟᱭᱟᱨ ᱨᱮ ᱪᱤᱠᱮᱱ᱾ Sir, kebab chicken, bamboo chicken, sir. ᱱᱚᱜᱼᱚᱭ ᱧᱮᱞ ᱯᱮ, ᱥᱮᱛᱟᱜ ᱥᱮᱛᱟᱜ ᱮᱠᱫᱚᱢ ᱡᱚᱱᱚ ᱟᱲᱟᱜ ᱠᱚ, ᱵᱟᱢᱵᱩ ᱪᱤᱠᱮᱱ, ᱛᱟᱱᱫᱩᱨᱤ ᱪᱤᱠᱮᱱ, ᱥᱮᱛᱟᱜ ᱯᱟᱭᱟᱨ ᱨᱮ᱾ ᱱᱚᱜᱼᱚᱭ ᱱᱚᱰᱮ ᱢᱟᱫ ᱠᱚ ᱜᱮᱫ ᱟᱹᱜᱩ ᱠᱟᱫᱟ, ᱧᱮᱞ ᱯᱮ, ᱢᱟᱫ ᱜᱮᱫ ᱟᱹᱜᱩ ᱠᱟᱛᱮ ᱱᱚᱣᱟ ᱨᱮ ᱪᱤᱠᱮᱱ ᱥᱟᱢᱵᱟᱣ ᱠᱟᱛᱮ᱾ ᱟᱨ ᱚᱱᱟ ᱫᱚ ᱦᱩᱭᱩᱜ ᱠᱟᱱᱟ ᱠᱚᱯᱷᱤ ᱯᱟᱣᱰᱟᱨ, ᱚᱨᱤᱡᱤᱱᱟᱞ ᱠᱚᱯᱷᱤ ᱯᱟᱣᱰᱟᱨ᱾ ᱱᱚᱣᱟ ᱠᱚᱫᱚ ᱡᱚᱛᱚ ᱠᱚᱯᱷᱤ ᱯᱟᱣᱰᱟᱨ᱾ ᱟᱨ ᱱᱚᱣᱟ ᱫᱚ ᱠᱚᱯᱷᱤ ᱨᱮᱱᱟᱜ ᱥᱤᱰ ᱠᱟᱱᱟ᱾ ᱟᱨ ᱚᱱᱟ ᱠᱚᱫᱚ ᱢᱚᱥᱞᱟ, ᱱᱚᱣᱟ ᱦᱚᱸ ᱠᱚᱯᱷᱤ ᱯᱟᱣᱰᱟᱨ᱾ ᱱᱚᱰᱮ ᱧᱮᱞ ᱯᱮ, ᱵᱤᱵᱷᱤᱱᱱᱚ ᱨᱚᱠᱚᱢ ᱢᱚᱥᱞᱟ ᱠᱚᱦᱚᱸ ᱢᱮᱱᱟᱜᱼᱟ᱾ ᱱᱚᱜᱼᱚᱭ, ᱪᱚᱞᱚ, ᱱᱚᱜᱼᱚᱭ ᱱᱚᱣᱟ ᱫᱷᱟᱨᱮ ᱧᱮᱞ ᱯᱮ᱾ ᱟᱨ ᱱᱚᱜᱼᱚᱭ ᱤᱧᱟᱹᱜ ᱛᱟᱭᱱᱚᱢ ᱨᱮ ᱧᱮᱞ ᱯᱮ, ᱱᱚᱜᱼᱚᱭ ᱱᱚᱰᱮ ᱚᱞᱤᱠᱚᱱᱰᱟ ᱵᱤᱪ᱾ ᱱᱚᱰᱮ ᱵᱳᱨᱰ ᱯᱮ ᱧᱮᱞ ᱧᱟᱢᱮᱫ ᱫᱚ, ᱱᱚᱣᱟ ᱜᱮ ᱦᱩᱭᱩᱜ ᱠᱟᱱᱟ ᱚᱞᱤᱠᱚᱱᱰᱟ ᱵᱤᱪ᱾ ᱥᱟᱺᱜᱤᱧ ᱠᱷᱚᱱᱟᱜ ᱤᱧ ᱫᱮᱠᱷᱟᱣ ᱟᱵᱚᱱᱟ᱾ ᱥᱮᱛᱟᱜ ᱥᱮᱛᱟᱜ ᱱᱚᱰᱮ ᱫᱚ ᱠᱚᱯᱷᱤ ᱨᱮᱱᱟᱜ ᱵᱤᱠᱠᱷᱟᱛᱚ ᱢᱮᱱᱟᱜᱼᱟ᱾ ᱛᱚ ᱧᱮᱞ ᱦᱩᱭᱩᱜᱼᱟ ᱚᱠᱟ ᱞᱮᱠᱟ ᱱᱚᱰᱮᱱᱟᱜ ᱠᱚᱯᱷᱤ ᱨᱮᱱᱟᱜ ᱴᱮᱥᱴ᱾ ᱪᱟᱠᱷᱟ ᱠᱟᱛᱮ ᱞᱟᱹᱭᱟᱹᱧ ᱵᱤᱱ, ᱠᱚᱯᱷᱤ ᱚᱠᱟ ᱞᱮᱠᱟᱱᱟ ᱱᱚᱰᱮᱱᱟᱜ ᱠᱚᱯᱷᱤ᱾ ఎంత ఉంటది? సార్, ఏది? అది కప్స్. పొడియా? కప్స్ ఎంత ఉంటది? కప్ప 20. ᱳᱠᱮ, ᱢᱤᱫᱴᱟᱝ ᱠᱟᱯ ᱠᱚᱯᱷᱤ 20 ᱴᱟᱠᱟ᱾ ᱟᱨ ᱯᱚᱲᱤ ᱮᱴᱟ ᱩᱱᱴᱟᱫᱤ? ఇది కాఫీ పౌడర్ అన్నమాట, అదే పౌడర్ అన్నమాట తయారు చేస్తారు. ఎట్లా ఉంటది? బాగుంటుంది. ఎన్ని గ్రామ్స్ ఉన్నాయి ఇది? 100. 100 గ్రామ్స్. ఎంత రేటు? 60. 60 రూపీస్. ఓకే, అది ఎక్కడి నుంచి? అది మసాలా టీ పొడి. అక్కడి నుంచి వస్తాయి? ఇది దొన్నిమారి బిచ్చగడి ఇవతల. కాఫీ. Okay, okay. ᱚᱱᱟ ᱫᱷᱟᱨᱮ ᱦᱚᱸ ᱚᱱᱟ ᱢᱚᱥᱞᱟ ᱠᱚᱯᱮ ᱧᱮᱞ ᱧᱟᱢᱮᱫ ᱫᱚ, ᱱᱚᱣᱟ ᱠᱚᱫᱚ ᱡᱚᱛᱚ ᱜᱚᱨᱚᱢ ᱢᱚᱥᱞᱟ᱾ ᱡᱚᱛᱚ ᱜᱮ ᱢᱮᱱᱟᱜᱼᱟ ᱱᱚᱰᱮ, ᱮᱞᱟᱭᱪᱤ ᱠᱷᱚᱱᱟᱜ, ᱞᱚᱵᱚᱝᱜᱚ ᱠᱷᱚᱱᱟᱜ, ᱡᱟᱭᱛᱨᱤ, ᱥᱟᱱᱟᱢ ᱞᱮᱠᱟᱱ ᱢᱚᱥᱞᱟ ᱜᱮ ᱧᱟᱢᱚᱜ ᱠᱟᱱᱟ᱾ ᱯᱮᱠᱮᱴ ᱮᱱᱛᱟ? 20 ᱨᱩᱯᱤᱭᱟ ᱯᱮᱠᱮᱴ᱾ ᱳᱠᱮ, ᱳᱠᱮ᱾ 20 ᱴᱟᱠᱟ ᱯᱮᱠᱮᱴ ᱠᱚ ᱞᱟᱹᱭ ᱫᱟᱠᱚ ᱱᱚᱣᱟ ᱠᱚᱫᱚ᱾ ᱱᱤᱛᱚᱜ ᱫᱚ ᱵᱷᱤᱭᱩᱥ ᱤᱧ ᱫᱮᱠᱷᱟᱣ ᱟᱵᱚᱱᱟ᱾ ᱦᱚᱲ ᱧᱮᱞ ᱠᱚᱯᱮ, ᱱᱚᱣᱟ ᱵᱷᱤᱭᱩᱥ ᱧᱮᱞ ᱞᱟᱹᱜᱤᱫ ᱛᱤᱱᱟᱹᱜ ᱠᱚ ᱦᱮᱡ ᱟᱠᱟᱱᱟ ᱟᱨ ᱚᱠᱟ ᱞᱮᱠᱟ ᱠᱚ ᱛᱩᱞᱟᱹᱜ ᱠᱟᱱᱟ᱾ ᱯᱩᱨᱟᱹ ᱠᱩᱣᱟᱹᱥᱟ ᱟᱠᱟᱫᱟᱭ, ᱯᱩᱨᱟᱹ ᱢᱟᱱᱮ ᱫᱷᱩᱸᱫ ᱜᱮ ᱧᱮᱞᱚᱜ ᱠᱟᱱᱟ᱾ ᱚᱱᱟ ᱯᱟᱦᱴᱟᱧ ᱫᱮᱠᱷᱟᱣ ᱟᱵᱚᱱᱟ ᱯᱳᱭᱞᱳ᱾ ᱱᱚᱜᱼᱚᱭ ᱞᱟᱛᱟᱨ ᱧᱮᱞ ᱯᱮ, ᱮᱠᱫᱚᱢ ᱟᱹᱰᱤ ᱞᱟᱛᱟᱨ ᱦᱟᱱᱮ᱾ ᱟᱨ ᱚᱱᱟ ᱯᱟᱦᱴᱟ ᱠᱷᱚᱱᱟᱜ ᱚᱱᱟ ᱵᱩᱨᱩᱴᱟ ᱧᱮᱞᱚᱜᱼᱟ᱾ ᱱᱚᱜᱼᱚᱭ ᱵᱩᱨᱩ ᱧᱮᱞ ᱯᱮ, ᱚᱱᱟ ᱵᱩᱨᱩ ᱜᱮᱠᱚ ᱞᱟᱹᱭᱮᱫᱼᱟ ᱠᱚ ᱜᱩᱞᱤᱠᱚᱱᱰᱟ ᱵᱷᱤᱭᱩᱥ ᱢᱮᱱᱛᱮ᱾ ᱢᱟᱱᱮ ᱱᱚᱰᱮ ᱠᱷᱚᱱᱟᱜ ᱧᱮᱞ ᱞᱟᱹᱜᱤᱫ ᱠᱷᱩᱵ ᱵᱷᱟᱹᱜᱤ ᱡᱟᱭᱜᱟ᱾ ᱟᱨ ᱦᱟᱱᱮ ᱦᱟᱱᱟ ᱯᱟᱦᱴᱟᱧ ᱪᱟᱞᱟᱣ ᱞᱮᱱᱜᱤᱧ ᱫᱮᱠᱷᱟᱣ ᱟᱵᱚᱱᱟ᱾ ᱦᱚᱲ, ᱱᱚᱣᱟ ᱧᱮᱞ ᱞᱟᱹᱜᱤᱫ ᱦᱚᱲ ᱯᱮᱨᱮᱡ ᱟᱠᱟᱱᱟ ᱠᱚ᱾ ᱦᱟᱱᱮ ᱧᱮᱞ ᱯᱮ ᱛᱤᱱᱟᱹᱜ ᱞᱟᱛᱟᱨ ᱨᱮ ᱵᱩᱨᱩ᱾ ᱦᱟᱱᱮ ᱟᱹᱰᱤ ᱞᱟᱛᱟᱨ ᱨᱮ ᱦᱚᱨ ᱢᱮᱱᱟᱜᱼᱟ, ᱞᱟᱛᱟᱨ ᱨᱮᱦᱚᱸ ᱟᱹᱛᱩ ᱞᱮᱠᱟ ᱧᱮᱞ ᱧᱟᱢᱚᱜ ᱠᱟᱱᱟ᱾ ᱦᱟᱱᱟ ᱯᱟᱦᱴᱟ ᱦᱚᱲ ᱵᱟᱥᱟ ᱠᱟᱛᱮ ᱢᱮᱱᱟᱜ ᱠᱚᱣᱟ᱾ లైటింగ్ వస్తుందా? ఇటు రండి, లేకపోతే లైటింగ్ వస్తుంది. ᱞᱟᱛᱟᱨ ᱨᱮ ᱪᱟᱥᱵᱟᱥ ᱠᱚᱦᱚᱸ ᱦᱩᱭᱩᱜ ᱠᱟᱱ ᱜᱮᱭᱟ᱾ ᱦᱟᱱᱮ ᱦᱟᱱᱟ ᱯᱟᱦᱴᱟ ᱪᱤᱠᱟᱹ ᱠᱟᱛᱮ ᱱᱚᱣᱟ ᱵᱩᱨᱩ ᱨᱮ ᱢᱮᱱᱟᱜ ᱠᱚᱣᱟ? ᱧᱮᱞ ᱯᱮ ᱵᱩᱨᱩ᱾ 20 ᱴᱟᱠᱟ ᱯᱮᱠᱮᱴ ᱜᱚᱨᱚᱢ ᱢᱚᱥᱞᱟ ᱠᱚ᱾ ᱡᱚᱛᱚ ᱜᱮ 20 ᱴᱟᱠᱟ᱾ खाली ये कौन सा पाउडर है? चाय पाउडर? हाँ, चाय पत्ती। चाय पत्ती कितने का है ये? ये 150। 150। ये है, ये है। ये कॉफी पाउडर। Coffee powder. ये मसाला टी पड़ेगी। ᱚᱱᱟ ᱧᱮᱞ ᱢᱮ, ᱯᱟᱱ ᱢᱩᱲᱤ ᱟᱹᱰᱤ ᱪᱮᱦᱨᱟ ᱧᱮᱞᱚᱜ᱾ ᱢᱟ ᱮᱱᱠᱷᱟᱱ ᱜᱮ ᱜᱟᱛᱮ ᱠᱚ, ᱯᱚᱞᱞᱤᱠᱚᱱᱰᱟ ᱵᱷᱤᱭᱩᱥ ᱤᱧ ᱧᱮᱞ ᱦᱚᱪᱚ ᱠᱮᱫ ᱵᱚᱱᱟ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜᱼᱟ, ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱜᱟᱛᱮ ᱠᱚ ᱥᱮᱭᱟᱨ ᱛᱟᱵᱚᱱ ᱯᱮ᱾ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱵᱞᱚᱜ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱛᱚᱵᱮ ᱛᱮᱦᱮᱧᱠᱟᱨ ᱢᱚᱛᱚᱱ ᱵᱤᱫᱟᱹᱭ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾